14 ᱪᱷᱟᱹᱰᱩᱭ ᱨᱤᱛᱤᱠᱟ ᱦᱮᱢᱵᱨᱚᱢᱟᱜ ᱥᱟᱹᱨᱤ ᱠᱟᱛᱷᱟ ᱥᱚᱫᱚᱨ ᱮᱱᱟ᱾ ᱚᱱᱟ ᱠᱟᱛᱷᱟᱭ ᱥᱚᱫᱚᱨ ᱟᱠᱟᱫᱼᱟ ᱟᱠᱚ ᱟᱹᱛᱩ, ᱟᱡᱟᱜ ᱡᱟᱱᱟᱢ ᱟᱹᱛᱩ ᱨᱤᱱᱤᱡ ᱢᱟᱹᱡᱷᱤ ᱵᱟᱵᱟ ᱞᱚᱠᱷᱢᱚᱬ ᱢᱩᱨᱢᱩ, ᱵᱟᱝᱢᱟ ᱫᱤᱣᱲᱤ ᱟᱹᱛᱩ ᱨᱤᱱᱤᱡ ᱢᱟᱹᱡᱷᱤ ᱵᱟᱵᱟ ᱞᱚᱠᱷᱢᱚᱬ ᱢᱩᱨᱢᱩ᱾ ᱜᱚᱢᱠᱮ, ᱟᱹᱞᱤᱧᱟᱜ ᱫᱚ ᱞᱚᱠᱷᱢᱚᱬ ᱢᱩᱨᱢᱩ, ᱟᱹᱛᱩ ᱫᱤᱣᱲᱤ, ᱢᱟᱹᱡᱷᱤ ᱵᱟᱵᱟ᱾ ᱨᱤᱛᱤᱠᱟ ᱦᱮᱢᱵᱨᱚᱢ, ᱡᱟᱦᱟᱸᱭ ᱫᱚ ᱱᱤᱛᱚᱜ ᱪᱚᱨᱪᱟ ᱨᱮ ᱢᱮᱱᱟᱭᱟ, ᱥᱳᱥᱤᱭᱟᱞ ᱢᱤᱰᱤᱭᱟ ᱨᱤᱱ ᱠᱨᱤᱭᱮᱴᱚᱨ ᱠᱚ, ᱠᱚᱢᱮᱰᱤᱭᱟᱱ ᱠᱚ ᱦᱩᱭᱩᱜ, ᱪᱮ ᱨᱳᱥᱴᱚᱨ ᱠᱚ ᱦᱩᱭᱩᱜ, ᱪᱮ ᱱᱤᱭᱩᱡᱽ ᱵᱟᱞᱟ ᱠᱚ ᱦᱩᱭᱩᱜ, ᱡᱮᱛᱮ ᱦᱚᱲ ᱱᱤᱛᱚᱜ ᱨᱤᱛᱤᱠᱟ ᱦᱮᱢᱵᱨᱚᱢ ᱵᱟᱝᱢᱟ 14 ᱪᱷᱟᱹᱰᱩᱭᱟᱜ ᱴᱚᱯᱤᱠ ᱪᱚᱴ ᱨᱮ ᱥᱴᱳᱨᱤ ᱠᱚ, ᱠᱚᱢᱮᱰᱤ ᱠᱚ, ᱨᱳᱥᱴᱤᱝ ᱠᱚᱠᱚ ᱪᱟᱹᱞᱩ ᱟᱠᱟᱫᱼᱟ᱾ ᱟᱨ ᱱᱤᱛᱚᱜ ᱨᱤᱛᱤᱠᱟ ᱦᱮᱢᱵᱨᱚᱢ 14 ᱫᱷᱟᱣ ᱪᱷᱟᱹᱰᱩᱭ ᱠᱟᱛᱮᱫ ᱢᱤᱫᱴᱟᱝ ᱨᱮᱠᱚᱨᱰ ᱮ ᱵᱮᱱᱟᱣ ᱟᱠᱟᱫᱼᱟ᱾ ᱟᱨ ᱚᱠᱚᱭ ᱚᱠᱚᱭ ᱫᱚᱠᱚ ᱢᱮᱱᱮᱫᱼᱟ, ᱱᱩᱭ 14 ᱫᱷᱟᱣ ᱪᱷᱟᱹᱰᱩᱭ ᱨᱮᱭᱟᱜ ᱥᱟᱨᱴᱤᱯᱷᱤᱠᱮᱴ ᱦᱚᱸ ᱮᱢ ᱞᱟᱹᱠᱛᱤᱜ ᱠᱟᱱᱟ᱾ ᱱᱩᱭ ᱨᱤᱛᱤᱠᱟ ᱦᱮᱢᱵᱨᱚᱢ ᱵᱟᱝᱢᱟ 14 ᱪᱷᱟᱹᱰᱩᱭᱟᱜ ᱠᱩᱲᱤᱭᱟᱜ ᱠᱟᱛᱷᱟ ᱥᱚᱫᱚᱨ ᱮᱱᱟ ᱡᱮᱛᱮ ᱵᱮᱲᱮ ᱫᱩᱞᱟᱹ ᱦᱟᱸᱥᱫᱟ ᱟᱹᱱᱤᱡ ᱠᱚᱲᱟ, ᱡᱟᱦᱟᱸᱭ ᱫᱚ ᱵᱤᱡᱮᱛᱟᱲᱟ ᱵᱞᱚᱠ ᱨᱮᱱᱟᱜ ᱢᱤᱨᱩᱰᱤ ᱟᱹᱛᱩ ᱨᱤᱱᱤᱡ ᱫᱩᱞᱟᱹ ᱦᱟᱸᱥᱫᱟ ᱠᱚᱲᱟ ᱴᱷᱮᱱ ᱠᱷᱚᱱ 14 ᱫᱷᱟᱣ ᱪᱷᱟᱹᱰᱩᱭ ᱠᱟᱛᱮᱫ ᱮ ᱚᱰᱚᱠᱮᱱᱟ᱾ ᱤᱱᱟᱹ ᱛᱟᱭᱚᱢ ᱩᱱᱤ ᱥᱳᱥᱤᱭᱟᱞ ᱢᱤᱰᱤᱭᱟ ᱨᱮ ᱱᱚᱣᱟ ᱠᱟᱛᱷᱟᱭ ᱞᱟᱹᱭ ᱟᱹᱪᱩᱨ ᱠᱮᱜᱼᱟ᱾ ᱤᱱᱟᱹ ᱛᱟᱭᱚᱢ ᱱᱩᱭᱟᱜ ᱠᱟᱛᱷᱟ ᱫᱤᱥᱚᱢ ᱦᱚᱲ ᱠᱚ ᱵᱟᱲᱟᱭ ᱠᱮᱜᱼᱟ ᱟᱨ ᱩᱱᱤ ᱯᱟᱱᱛᱮ ᱞᱟᱹᱜᱤᱫ, ᱯᱟᱸᱡᱟ ᱞᱟᱹᱜᱤᱫ ᱠᱚ ᱡᱚᱛᱚ ᱦᱚᱲ ᱠᱚ ᱪᱷᱩᱴᱟᱹᱣ ᱮᱱᱟ᱾ ᱚᱸᱰᱮ ᱠᱷᱚᱱ ᱵᱟᱲᱟᱭᱮᱱᱟ ᱡᱮ ᱱᱩᱭ ᱨᱤᱛᱤᱠᱟ ᱦᱮᱢᱵᱨᱚᱢ ᱵᱟᱝᱢᱟ 14 ᱪᱷᱟᱹᱰᱩᱭ ᱫᱚ ᱚᱱᱟ ᱠᱩᱥᱢᱤ ᱵᱞᱚᱠ ᱫᱤᱣᱲᱤ ᱟᱹᱛᱩ ᱨᱤᱱᱤᱡ ᱠᱩᱲᱤ ᱠᱟᱱᱟᱭ ᱢᱮᱱᱛᱮ᱾ ᱟᱨ ᱯᱟᱸᱡᱟ ᱯᱟᱸᱡᱟ ᱛᱮ ᱟᱞᱮᱨᱮᱱ ᱴᱤᱢ ᱦᱚᱸ ᱠᱩᱥᱢᱤ ᱵᱞᱚᱠ ᱨᱮᱱᱟᱜ ᱫᱤᱣᱲᱤ ᱟᱹᱛᱩ ᱛᱮᱠᱚ ᱥᱮᱴᱮᱨ ᱞᱮᱱᱟ᱾ ᱟᱨ ᱚᱱᱟ ᱫᱤᱣᱲᱤ ᱟᱹᱛᱩ ᱨᱮᱜᱮ ᱫᱤᱣᱲᱤ ᱟᱹᱛᱩ ᱨᱤᱱᱤᱡ ᱢᱟᱹᱡᱷᱤ ᱵᱟᱵᱟ, ᱡᱟᱦᱟᱸᱭ ᱫᱚ ᱞᱚᱠᱷᱢᱚᱬ ᱢᱩᱨᱢᱩ ᱥᱟᱶ ᱨᱚᱯᱚᱲ ᱟᱠᱟᱱᱟ ᱠᱚ, ᱡᱟᱦᱟᱸᱭ ᱫᱚ ᱩᱱᱤ ᱞᱟᱹᱭ ᱦᱚᱪᱚ ᱟᱠᱟᱫᱼᱟᱭ ᱡᱮ ᱚᱱᱠᱟ ᱢᱟ ᱟᱭᱢᱟ ᱜᱟᱱ ᱫᱷᱟᱣ ᱮ ᱡᱟᱶᱟᱭ ᱟᱠᱟᱱᱟ, ᱡᱟᱦᱟᱸ ᱨᱮᱭᱟᱜ ᱫᱚ ᱦᱤᱥᱟᱹᱵ ᱠᱤᱛᱟᱹᱵ ᱜᱮ ᱵᱟᱹᱱᱩᱜᱼᱟ᱾ ᱱᱤᱛᱚᱜ ᱟᱡ ᱨᱤᱱ ᱟᱯᱟᱵᱟᱨᱮ ᱦᱚᱸ ᱵᱟᱝ ᱠᱚ ᱜᱨᱚᱦᱚᱬ ᱠᱟᱱᱟ, ᱪᱮ ᱟᱹᱛᱩ ᱨᱤᱱ ᱜᱟᱶᱞᱟ ᱦᱚᱲ ᱦᱚᱸ, ᱪᱮ ᱟᱹᱛᱩ ᱢᱟᱹᱡᱷᱤ, ᱪᱮ ᱯᱚᱨᱡᱟ ᱠᱚᱦᱚᱸ ᱵᱟᱝ ᱠᱚ ᱜᱨᱚᱦᱚᱬᱮ ᱠᱟᱱᱟ᱾ ᱫᱤᱣᱲᱤ ᱟᱹᱛᱩ ᱨᱤᱱ ᱢᱟᱹᱡᱷᱤ ᱵᱟᱵᱟ ᱱᱚᱣᱟ ᱠᱟᱛᱷᱟᱭ ᱞᱟᱹᱭ ᱥᱚᱫᱚᱨ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱜᱚᱢᱠᱮ, ᱟᱹᱞᱤᱧᱟᱜ ᱫᱚ ᱞᱚᱠᱷᱢᱚᱬ ᱢᱩᱨᱢᱩ, ᱟᱹᱛᱩ ᱫᱤᱣᱲᱤ, ᱢᱟᱹᱡᱷᱤ ᱵᱟᱵᱟ᱾ ᱜᱚᱢᱠᱮ, ᱱᱚᱣᱟ ᱢᱟ ᱟᱹᱰᱤ ᱥᱟᱹᱨᱤ ᱠᱟᱛᱷᱟ ᱵᱤᱱ ᱠᱩᱞᱤ ᱠᱮᱫ ᱞᱤᱧᱟ᱾ ᱟᱨ ᱟᱹᱞᱤᱧ ᱦᱚᱸ ᱱᱚᱣᱟ ᱡᱤᱱᱤᱥ ᱩᱠᱩ ᱨᱮᱭᱟᱜ ᱡᱤᱱᱤᱥ ᱜᱮ ᱵᱟᱹᱞᱤᱧ ᱫᱟᱲᱮᱭᱟᱜᱼᱟ᱾ ᱪᱤᱠᱟᱹᱛᱮ ᱱᱩᱭ ᱠᱩᱲᱤ ᱜᱤᱫᱽᱨᱟᱹᱣᱟᱜ ᱫᱚ ᱟᱹᱰᱤ ᱜᱚᱴᱟᱝ ᱨᱮ ᱟᱹᱞᱤᱧ ᱫᱟᱨᱟᱢ ᱟᱠᱟᱫ ᱠᱚᱣᱟ᱾ ᱟᱨ ᱛᱤᱱᱟᱹᱜ ᱜᱚᱴᱟᱝ ᱨᱮᱱ ᱫᱚ ᱱᱟᱦᱟᱜ ᱵᱟᱹᱞᱤᱧ ᱤᱭᱟᱹ ᱟᱠᱟᱫ ᱠᱚᱣᱟ, ᱵᱟᱲᱟᱭᱟᱞᱤᱧ᱾ ᱦᱟᱸᱰᱮ ᱱᱟᱰᱮ ᱟᱠᱟᱱᱟ᱾ ᱛᱚ ᱩᱱᱠᱩ ᱡᱟᱦᱟᱸ ᱨᱮ ᱱᱟᱦᱟᱜ ᱤᱭᱟᱹ ᱟᱠᱟᱱᱟ ᱠᱚ, ᱩᱱᱠᱩ ᱠᱟᱛᱷᱟ ᱵᱷᱤᱲᱟᱹᱣ ᱦᱚᱸ ᱵᱟᱠᱚ ᱫᱟᱲᱮ ᱜᱚᱫ ᱨᱮᱜᱮ ᱟᱨᱦᱚᱸ ᱩᱪᱟᱹᱲ ᱜᱚᱫᱚᱜ ᱠᱟᱱᱟ᱾ ᱜᱚᱢᱠᱮ, ᱟᱹᱞᱤᱧ ᱫᱚ ᱯᱨᱚᱛᱷᱚᱢᱟᱜ ᱫᱚ ᱦᱩᱭᱮᱱᱟ ᱱᱚᱰᱮ ᱨᱟᱠᱟᱥᱤ, ᱨᱟᱠᱟᱥᱤ ᱠᱷᱚᱱ ᱫᱚ ᱚᱰᱚᱠ ᱠᱟᱛᱮ ᱫᱮᱣᱠᱩᱸᱰᱤ, ᱫᱮᱣᱠᱩᱸᱰᱤ ᱠᱷᱚᱱ ᱚᱰᱚᱠ ᱠᱟᱛᱮ ᱫᱚ ᱪᱟᱞᱟᱣᱮᱱᱟ ᱵᱮᱞᱯᱟᱦᱟᱲᱤ, ᱵᱮᱞᱯᱟᱦᱟᱲᱤ ᱠᱷᱚᱱ ᱪᱟᱞᱟᱣ ᱠᱟᱛᱮ ᱫᱚ ᱚᱸᱰᱮ ᱥᱚᱧᱡᱚᱭ, ᱥᱚᱧᱡᱚᱭ ᱠᱷᱚᱱ ᱪᱟᱞᱟᱣ ᱠᱟᱛᱮ ᱫᱚ ᱟᱨ ᱫᱚᱲᱦᱟ ᱵᱮᱞᱯᱟᱦᱟᱲᱤ ᱜᱮ, ᱵᱮᱞᱯᱟᱦᱟᱲᱤ ᱠᱷᱚᱱ ᱟᱨᱦᱚᱸ ᱫᱚᱲᱦᱟ ᱥᱚᱧᱡᱚᱭ ᱜᱮ᱾ ᱜᱚᱢᱠᱮ, ᱟᱨᱦᱚᱸ ᱚᱸᱰᱮ ᱠᱷᱚᱱ ᱫᱚ ᱪᱟᱞᱟᱣᱮᱱᱟ ᱪᱷᱤᱲᱤ ᱜᱩᱫᱽᱲᱤ᱾ ᱪᱷᱤᱲᱤ ᱜᱩᱫᱽᱲᱤ ᱨᱮᱱ ᱫᱚ ᱥᱮᱴᱮᱨ ᱞᱮᱫ ᱠᱚᱣᱟᱞᱤᱧ ᱟᱥᱟᱢᱤ ᱚᱲᱟᱜ᱾ ᱚᱱᱟ ᱥᱟᱶᱛᱮ ᱚᱱᱟ ᱚᱰᱚᱠ ᱠᱟᱛᱮ ᱟᱨᱦᱚᱸ ᱞᱳᱦᱟᱵᱟᱹᱲᱤᱭᱟᱹ᱾ ᱞᱳᱦᱟᱵᱟᱹᱲᱤᱭᱟᱹ ᱨᱮᱱ ᱫᱚ ᱟᱹᱞᱤᱧ ᱚᱲᱟᱜ ᱠᱷᱚᱱ ᱜᱮ ᱟᱨ ᱟᱥᱟᱢᱤ ᱞᱤᱧ ᱟᱹᱜᱩ ᱠᱮᱫᱮᱭᱟ᱾ ᱟᱹᱞᱤᱧ ᱱᱩᱭ ᱠᱩᱲᱤ ᱜᱤᱫᱽᱨᱟᱹᱣᱟᱜ ᱫᱚ ᱫᱤᱱ ᱫᱚ ᱵᱟᱹᱞᱤᱧ ᱛᱩᱞᱟᱹ ᱯᱟᱹᱭᱞᱟᱹ ᱫᱟᱲᱮᱭᱟᱜᱼᱟ᱾ ᱜᱚᱢᱠᱮ, ᱟᱹᱞᱤᱧ ᱱᱚᱰᱮ ᱠᱷᱚᱱ ᱜᱮᱞᱤᱧ ᱵᱤᱫᱟᱹᱭᱮᱫ ᱯᱮᱭᱟ᱾ ᱟᱹᱞᱤᱧᱟᱜ ᱡᱟᱦᱟᱸ ᱛᱤᱱᱟᱹᱜ ᱠᱚᱨᱛᱚᱵᱽᱵᱚ ᱢᱮᱱᱟᱜᱼᱟ, ᱡᱟᱦᱟᱸ ᱛᱤᱱᱟᱹᱜ ᱵᱮᱵᱚᱦᱟᱨ ᱢᱮᱱᱟᱜᱼᱟ, ᱟᱹᱛᱩ ᱦᱚᱲ ᱠᱟᱱᱟ ᱟᱨ ᱟᱵᱚ ᱡᱚᱛᱚ ᱥᱟᱹᱜᱟᱹᱭ ᱥᱚᱢᱯᱚᱨᱠ ᱵᱚ ᱫᱚᱦᱚ ᱟᱠᱟᱫ, ᱢᱟᱹᱡᱷᱤ ᱫᱚ ᱢᱤᱫ ᱛᱤ ᱢᱤᱫ ᱡᱮ ᱦᱚᱲ ᱠᱟᱱᱟ ᱠᱚ, ᱚᱱᱟᱛᱮ ᱟᱥᱟᱢᱤ ᱚᱲᱟᱜ ᱵᱟᱹᱞᱤᱧ ᱤᱫᱤᱭᱮᱫ ᱠᱚᱣᱟ, ᱟᱹᱞᱤᱧᱟᱜ ᱵᱮᱵᱚᱦᱟᱨ ᱞᱤᱧ ᱮᱢᱟ ᱯᱮ ᱠᱟᱱ ᱜᱮ᱾ ᱱᱚᱰᱮ ᱠᱷᱚᱱ ᱞᱤᱧ ᱨᱩᱣᱟᱹᱲ ᱠᱮᱫ ᱠᱚᱣᱟ᱾ ᱚᱱᱟ ᱯᱚᱨᱮ ᱦᱟᱸᱰᱮ ᱟᱹᱠᱤᱱ ᱠᱤᱱ ᱮᱴᱠᱮᱴᱚᱬᱮᱭᱮᱱᱟ᱾ ᱮᱴᱠᱮᱴᱚᱬᱮ ᱠᱟᱛᱮ ᱟᱨᱦᱚᱸ ᱟᱹᱞᱤᱧ ᱚᱲᱟᱜ ᱠᱚ ᱟᱯᱚᱥ ᱠᱟᱭ ᱠᱟᱱ ᱛᱟᱦᱮᱸᱫ᱾ ᱱᱤᱛᱚᱜ ᱢᱩᱪᱟᱹᱫ ᱫᱷᱟᱣ ᱫᱚ ᱱᱟᱦᱟᱜ ᱚᱠᱟ ᱜᱚᱨᱟᱢ ᱨᱮ ᱴᱷᱟᱶ ᱞᱮᱱ ᱛᱟᱦᱮᱸᱫ? ᱢᱩᱪᱟᱹᱫ ᱫᱚ ᱱᱟᱦᱟᱜ ᱱᱤᱛᱚᱝ ᱫᱚ ᱱᱚᱣᱟ ᱟᱵᱚ ᱪᱮᱫ ᱠᱚ ᱢᱮᱛᱟᱜ ᱠᱟᱱᱟ, ᱢᱮᱨᱩᱰᱤ, ᱢᱮᱨᱩᱰᱤ᱾ ᱢᱮᱨᱩᱰᱤ ᱨᱮᱱ ᱦᱚᱸ ᱱᱚᱰᱮ ᱠᱟᱛᱷᱟ ᱵᱤᱲᱟᱹ ᱛᱮᱠᱚ ᱦᱮᱡ ᱞᱮᱱ ᱜᱮ ᱛᱟᱦᱮᱸᱫ? ᱦᱮᱡ ᱞᱮᱱᱟ ᱠᱚ ᱜᱚᱢᱠᱮ, ᱩᱱᱠᱩ ᱦᱚᱸ ᱱᱚᱰᱮ ᱠᱷᱚᱱ ᱜᱮᱞᱤᱧ ᱨᱩᱣᱟᱹᱲ ᱟᱠᱟᱫ ᱠᱚᱣᱟ᱾ ᱜᱚᱢᱠᱮ, ᱚᱱᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱹᱞᱤᱧ ᱢᱮᱱᱛᱮ ᱱᱤᱛᱚᱜ ᱢᱮᱱ ᱦᱚᱸ ᱞᱟᱡᱟᱣ ᱜᱮᱞᱤᱧ ᱵᱩᱡᱷᱟᱹᱣᱮᱫᱼᱟ᱾ ᱟᱨ ᱱᱚᱜᱼᱚᱭ ᱱᱚᱝᱠᱟ ᱡᱤᱱᱤᱥ ᱫᱤᱥᱚᱢ ᱨᱮ ᱯᱟᱥᱱᱟᱣᱚᱜ ᱠᱟᱱ ᱜᱮᱭᱟ᱾ ᱟᱹᱞᱤᱧ ᱦᱚᱸ ᱢᱮᱫ ᱯᱮᱨᱮᱡ ᱞᱤᱧ ᱧᱮᱞ ᱡᱚᱝ ᱠᱟᱱ ᱜᱮᱭᱟ᱾ ᱱᱩᱭ ᱠᱩᱲᱤ ᱜᱤᱫᱽᱨᱟᱹ ᱦᱚᱸ ᱱᱤᱛᱚᱝ ᱱᱚᱰᱮ ᱟᱹᱞᱤᱧ ᱪᱮᱫ ᱞᱤᱧ, ᱟᱠᱚ ᱚᱲᱟᱜ ᱨᱮᱱ ᱦᱚᱸ ᱡᱚᱛᱚ ᱠᱚ ᱢᱮᱛᱟᱜ ᱞᱤᱧᱟ, "ᱵᱟᱵᱟ, ᱟᱞᱮ ᱫᱚ ᱱᱚᱰᱮ ᱱᱩᱭ ᱠᱩᱲᱤ ᱜᱤᱫᱽᱨᱟᱹ ᱫᱚ ᱟᱹᱞᱤᱧ ᱚᱲᱟᱜ ᱫᱚ ᱟᱞᱚᱯᱮ ᱤᱭᱟᱹᱜᱼᱟ, ᱟᱹᱞᱤᱧ ᱫᱚ ᱱᱩᱭ ᱫᱚ ᱪᱤᱞᱤ ᱦᱚᱸᱞᱤᱧ ᱵᱟᱝ ᱠᱟᱱᱟ᱾" ᱚᱱᱟ ᱥᱟᱶᱛᱮ ᱟᱹᱞᱤᱧ ᱦᱚᱸᱞᱤᱧ ᱢᱮᱱ ᱠᱮᱜᱼᱟ, ᱟᱹᱞᱤᱧ ᱨᱮᱱ ᱦᱚᱯᱚᱱ ᱠᱚᱦᱚᱸᱞᱤᱧ ᱢᱮᱛᱟᱫ ᱠᱚᱣᱟ, ᱟᱥᱟᱢᱤ ᱱᱚᱝᱠᱟᱭ ᱢᱮᱱ ᱠᱮᱜᱼᱟ, ᱟᱨ ᱟᱵᱚ ᱴᱷᱮᱱ ᱪᱮᱫ ᱞᱮᱠᱟ ᱵᱚ ᱤᱭᱟᱹ, ᱟᱵᱚ ᱦᱚᱸ ᱱᱩᱭ ᱠᱩᱲᱤ ᱜᱤᱫᱽᱨᱟᱹ ᱫᱚ ᱱᱩᱭᱟᱜ ᱫᱚ ᱵᱟᱵᱚ ᱵᱤᱪᱟᱹᱨ ᱫᱟᱲᱮᱭᱟᱜᱼᱟ, ᱵᱟᱵᱚ ᱛᱩᱞᱟᱹ ᱯᱟᱹᱭᱞᱟᱹ ᱫᱟᱲᱮᱭᱟᱜᱼᱟ᱾ ᱱᱩᱭ ᱫᱚ ᱡᱟᱦᱟᱸ ᱜᱮ ᱫᱟᱬᱟᱱᱟᱭ, ᱚᱠᱟᱨᱮ ᱠᱩᱥᱤᱜ ᱠᱟᱱᱟ, ᱚᱠᱟᱨᱮ ᱡᱟᱶᱟᱭᱚᱜ ᱠᱟᱱᱟᱭ, ᱠᱤᱱᱛᱩ ᱟᱵᱚ ᱫᱚ ᱱᱚᱰᱮ ᱫᱚ ᱵᱟᱵᱚ ᱤᱭᱟᱹ ᱫᱟᱲᱮᱭᱟᱜᱼᱟ᱾